ᱦᱟᱭ, ᱟᱨᱚ ᱥᱟᱱᱟᱢ ᱠᱚ ᱡᱚᱦᱟᱨ ᱜᱮ ᱛᱟᱵᱚ᱾ ᱟᱨᱦᱚᱸ ᱛᱮᱦᱮᱧ ᱟᱨ ᱫᱚᱦᱲᱟ ᱟᱨᱦᱚᱸ ᱢᱤᱫᱴᱤᱡ ᱵᱞᱚᱜ ᱨᱮ ᱟᱯᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱮᱛᱚᱦᱚᱵ ᱨᱮ ᱢᱟ ᱛᱚᱠᱷᱟᱱ ᱳᱰᱤᱥᱟ, ᱡᱷᱟᱲᱠᱷᱚᱸᱰ, ᱵᱤᱦᱟᱨ, ᱵᱮᱝᱜᱚᱞ, ᱚᱱᱟ ᱫᱷᱟᱹᱨᱛᱤᱯᱩᱨᱤ ᱨᱮᱱᱟᱜ ᱡᱟᱦᱟᱸ ᱠᱚᱨᱮ ᱜᱮ ᱟᱵᱚ ᱟᱹᱛᱤᱧ ᱡᱟᱹᱛᱤ ᱠᱚ ᱛᱟᱦᱮᱸ ᱠᱚᱜ, ᱥᱟᱱᱟᱢ ᱠᱚᱴᱷᱮᱱ ᱤᱧᱟᱹᱜ ᱞᱟᱥᱟᱲᱦᱮᱫ ᱜᱚᱰ ᱡᱚᱦᱟᱨᱤᱧ ᱪᱟᱞ ᱠᱮᱜᱼᱟ᱾ ᱟᱨ ᱡᱟᱣ ᱫᱤᱱ ᱞᱮᱠᱟᱜᱮ ᱟᱨᱦᱚᱸ ᱢᱤᱫᱴᱤᱡ ᱵᱞᱚᱜ ᱟᱹᱜᱩ ᱠᱟᱛᱮ ᱤᱧ ᱦᱮᱡ ᱟᱠᱟᱱᱟ᱾ ᱛᱷᱟᱢᱵᱱᱮᱞ ᱧᱮᱞ ᱛᱮ ᱱᱟᱜ ᱯᱮ ᱵᱷᱟᱹᱵᱤᱭᱮᱫ ᱜᱮᱭᱟ ᱛᱟᱵᱚ, ᱴᱷᱤᱠᱟᱹᱭᱮᱫ ᱜᱮᱭᱟ ᱯᱮ ᱪᱮᱫ ᱨᱮᱱᱟᱜ ᱤᱧ ᱵᱮᱱᱟᱣᱮᱫᱼᱟ ᱢᱮᱱᱛᱮ᱾ ᱦᱮᱞᱮ ᱱᱚᱣᱟ ᱨᱮ ᱢᱤᱫᱴᱤᱡ ᱱᱟᱥᱮᱱᱟᱜ ᱫᱚ ᱚᱱᱠᱟ ᱪᱷᱟᱹᱛᱤᱠ ᱯᱟᱴᱚᱠᱟᱜ ᱨᱚᱲ ᱛᱮ ᱦᱚᱸᱧ ᱨᱚᱲ ᱧᱚᱜ ᱜᱮᱭᱟ, ᱯᱟᱪᱷᱮ ᱡᱮ ᱨᱚᱲ ᱧᱚᱜ ᱜᱮᱭᱟ, ᱢᱟᱱᱮ ᱡᱮᱦᱮᱛᱩ ᱩᱱᱠᱩ ᱯᱟᱪᱷᱮ ᱡᱩᱫᱤ ᱠᱚ ᱧᱮᱞ ᱠᱷᱟᱱ, ᱩᱱᱠᱩ ᱫᱚ ᱩᱱᱠᱩᱣᱟᱜ ᱢᱚᱱᱮ ᱨᱮᱦᱚᱸ ᱤᱱᱟᱹ ᱫᱚ ᱠᱟᱹᱴᱤᱡ, ᱢᱟᱱᱮ ᱪᱮᱫ, ᱚᱱᱟ ᱱᱟᱥᱮᱱᱟᱜ ᱨᱟᱹᱜᱤ ᱡᱟᱦᱟᱱᱟᱜ ᱟᱨ ᱵᱟᱠᱷᱟᱱ ᱡᱟᱦᱟᱱᱟᱜ ᱜᱮ ᱢᱤᱫᱴᱤᱡ ᱥᱟᱨᱥᱟᱣ ᱧᱚᱜᱚᱜ ᱢᱟ ᱠᱷᱟᱹᱛᱤᱨ ᱚᱱᱟᱛᱤᱧ ᱨᱚᱲᱮᱫᱼᱟ᱾ ᱢᱟᱱᱮ ᱩᱱᱠᱩ ᱪᱷᱟᱹᱛᱤᱠ ᱠᱚ ᱥᱚᱵ ᱵᱮᱲᱮ ᱠᱚ ᱢᱮᱱᱟ, ᱟᱹᱫᱤᱵᱟᱹᱥᱤ ᱚᱱᱫᱷᱚ ᱵᱤᱥᱣᱟᱥᱤ, ᱟᱹᱫᱤᱵᱟᱹᱥᱤ ᱢᱟᱱᱮ ଡାହାଣୀ ଭୂତ ହେନ ତେନ, ମାନେ ସେଗୁଡ଼ା ବିଶ୍ୱାସ କରନ୍ତି। ହଁ ଭାଇ, ମୁଁ କହୁଛି ଆଦିବାସୀ ଅନ୍ଧବିଶ୍ୱାସୀ, ଆଦିବାସୀ ମାନେ ଅନ୍ଧବିଶ୍ୱାସୀ, ଆଦିବାସୀ ମାନେ ସବୁ କିଛି ବିଶ୍ୱାସ କରନ୍ତି। ଏଇଟା ବି ସତ ଯେ ଆଦିବାସୀ ମାନେ ଅତି ସରଳ ବିଶ୍ୱାସୀ, ଅତି ସରଳ ବିଶ୍ୱାସୀ। ମାନେ ଆଦିବାସୀ ପାଖକୁ ଗଲା ମାନେ ସିଏ ଆଦିବାସୀ ଅତି ସହଜରେ, ଅତି ହାଲୁକା ଭାବରେ ଯାହାକୁ ମଧ୍ୟ ସିଏ ଗ୍ରହଣ କରିଥାଏ। ସିଏ ଯେମିତିକି ସିଏ ହିନ୍ଦୁ ହେଇଥାଉ କି ମୁସଲିମ ହେଇଥାଉ କି ଆଉ ଯେଉଁ ସମ୍ପ୍ରଦାୟର ହେଇଥିଲେ ମଧ୍ୟ ତାକୁ ସିଏ ଅତି ସହଜରେ, ଅତି ହାଲୁକା ଭାବରେ ତାର କିଛି ଆଗ ପଛ ବାଛ ବିଚାର ନ କରି ତାକୁ ଗ୍ରହଣ କରିଥାଏ। ସିଏ ନା ସିଏ ତାର ମିତ୍ର ନା ଶତ୍ରୁ, କିଏ ବି ତାକୁ କିଛି ବି, ତାକୁ ଯଦି ଯେତେ ତାକୁ ଭଲ ଭାବରେ, ଆଦିବାସୀ ଜାତିର ଲୋକମାନେ ଏମିତି ଲୋକ, ସେମାନେ ଅତି ସରଳ ବିଶ୍ୱାସ। ତାକୁ ଯଦି ଭଲ ବାପା ମା ଭାଇ ଭଉଣୀ କରିକି ଯଦି କହିଦେଲେ, ସେମାନେ ସବୁ କିଛି, ସେମାନେ ତାଙ୍କ ଘରର ନିଜ ଜିନିଷ ସବୁ ଅଜାଡ଼ି ଦେବେ। ଆଉ ଏହାର ସୁଯୋଗ ନେଇ ସେମାନେ କ'ଣ କରୁଛନ୍ତି କି ସେମାନେ ଏହାର ସୁଯୋଗ ନେଇ ଅଲଗା ସମ୍ପ୍ରଦାୟର ଲୋକମାନେ, ଯାହାକୁ ସିଏ ଭାଇ କହୁଥାଏ, ଯାହାକୁ ସେ ଭଉଣୀ ମାନେ ମା କହୁଥାଏ, ଯାହାକୁ ସବୁ କିଛି ତାର ସମ୍ପର୍କର ଦାହି ଦେଇକି ସେ ତାପରେ ଧୀରେ ଧୀରେ କ'ଣ କରନ୍ତି, ସେମାନେ ଅଲଗା ସମ୍ପ୍ରଦାୟର ଲୋକମାନେ ଆଦିବାସୀମାନଙ୍କୁ ଲୁଟ୍ କରିବା ଆରମ୍ଭ କରିଥାନ୍ତି, ଲୁଟିଥାନ୍ତି ସେମାନଙ୍କୁ। ଆଉ ତାପରେ ଲୁଟି ସାରିଲା ପରେ ସେମାନେ କହିବେ, ଲୁଟିବା ଆଗରୁ ସେମାନେ କେବେ କହିନଥାନ୍ତି ଯେ ଆଦିବାସୀମାନେ ଅନ୍ଧବିଶ୍ୱାସ ବୋଲି। କିନ୍ତୁ ଯେତେବେଳେ ଲୁଟ୍ କରିସାରିଲେ, ସେ ଲୁଟି ସାରିବା ପରେ ସେମାନେ କହିବେ କ'ଣ କି ଆଦିବାସୀମାନେ ସବୁ ଅନ୍ଧବିଶ୍ୱାସୀ, ଆଦିବାସୀ ଲୋକ କିଛି ଜାଣନ୍ତି ନାହିଁ। ᱵᱚᱭᱦᱟ ᱠᱚ, ᱡᱩᱫᱤ ᱱᱚᱣᱟ ᱠᱟᱛᱷᱟ ᱥᱟᱹᱨᱤᱭᱟ ᱪᱮ ᱵᱟᱝᱟ, ᱟᱯᱮ ᱦᱚᱸ ᱠᱟᱹᱴᱤᱡ ᱩᱭᱦᱟᱹᱨ ᱯᱮ ᱛᱟᱵᱚ᱾ ᱡᱟᱦᱟᱸᱭ ᱜᱮ ᱪᱷᱟᱹᱛᱤᱠ ᱯᱟᱴ ᱠᱚ ᱦᱤᱡᱩᱜᱼᱟ, ᱟᱵᱚ ᱟᱹᱫᱤᱢ ᱡᱟᱹᱛᱤ ᱥᱟᱞᱟᱜ ᱠᱚ ᱯᱮᱲᱟᱜᱼᱟ, ᱚᱸᱰᱮ ᱫᱚ ᱩᱱᱤ ᱫᱚ ᱚᱠᱚᱭ ᱦᱚᱸ ᱵᱟᱝ ᱜᱮ, ᱩᱱᱤ ᱫᱚ ᱥᱟᱱᱛᱟᱲ ᱴᱷᱮᱱ ᱪᱮ ᱞᱟᱲᱠᱟ ᱴᱷᱮᱱ ᱪᱮ ᱢᱟᱦᱞᱮ ᱢᱩᱸᱰᱟᱹ ᱡᱟᱦᱟᱸ ᱛᱤᱱᱟᱹᱜ ᱜᱮ ᱟᱵᱚ ᱢᱮᱱᱟᱜ ᱟᱠᱟᱫ ᱵᱚᱱᱟ ᱟᱹᱫᱤᱢ ᱡᱟᱹᱛᱤ, ᱩᱱᱤ ᱡᱟᱦᱟᱸ ᱠᱚᱬ ᱨᱮᱜᱮ ᱛᱟᱦᱮᱸ ᱠᱚᱜ, ᱫᱷᱟᱹᱨᱛᱤ ᱯᱩᱨᱤ ᱨᱮᱱᱟᱜ ᱡᱟᱦᱟᱸ ᱠᱚᱬ ᱨᱮᱜᱮ ᱛᱟᱦᱮᱸ ᱠᱚᱜ, ᱟᱵᱚ ᱟᱹᱫᱤᱵᱟᱹᱥᱤ ᱴᱷᱮᱱ ᱫᱚ ᱩᱱᱠᱩ ᱫᱚ ᱟᱹᱰᱤ ᱪᱮᱦᱨᱟ ᱮᱠᱫᱚᱢ ᱯᱮᱲᱟ ᱨᱩᱯ ᱛᱮᱠᱚ ᱦᱤᱡᱩᱜᱼᱟ, ᱪᱮᱫ ᱦᱚᱸ ᱛᱟᱠᱚ ᱵᱟᱭ ᱛᱟᱦᱮᱱᱟ᱾ ᱵᱟᱝᱠᱷᱟᱱ ᱟᱵᱚ ᱜᱮ ᱩᱫᱟᱦᱚᱨᱚᱱ ᱟᱵᱚ ᱵᱚᱱ ᱧᱮᱞ ᱟᱠᱟᱫ ᱜᱮᱭᱟ ᱵᱚᱱ, ᱵᱟᱲᱟᱭ ᱟᱠᱟᱫ ᱜᱮᱭᱟ, ᱟᱵᱚ ᱥᱩᱨ ᱨᱮ ᱢᱮᱱᱟᱜ ᱟᱠᱟᱫ ᱜᱮᱭᱟ ᱱᱚᱣᱟ ᱨᱟᱭᱨᱚᱝᱯᱩᱨ ᱨᱮ ᱡᱟᱦᱟᱸ ᱛᱤᱱᱟᱹᱜ ᱜᱮ ᱢᱟᱨᱟᱝ ᱢᱟᱨᱟᱝ ᱠᱚᱱᱴᱨᱟᱠᱴᱚᱨ ᱠᱚ ᱵᱟᱝᱠᱷᱟᱱ ᱡᱟᱦᱟᱸ ᱛᱤᱱᱟᱹᱜ ᱜᱮ ᱪᱷᱟᱹᱛᱤᱠ ᱠᱚ ᱢᱮᱱᱟᱜ ᱟᱠᱟᱫ ᱠᱚ, ᱩᱱᱠᱩᱣᱟᱜ ᱛᱟᱠᱚ ᱵᱚᱭᱦᱟ ᱛᱟᱵᱚ ᱞᱟᱹᱭ ᱯᱮᱥᱮ ᱛᱟᱵᱚ ᱪᱮᱫ ᱛᱟᱦᱮᱸᱭᱟ? ᱡᱟᱦᱟᱸᱭ ᱠᱚ ᱦᱮᱡ ᱟᱠᱟᱱᱟ ᱟᱠᱚᱣᱟᱜ ᱱᱚᱰᱮ ᱛᱟᱠᱚ ᱚᱲᱟᱜ ᱛᱟᱦᱮᱸ ᱪᱮ ᱫᱩᱣᱟᱹᱨ ᱛᱟᱦᱮᱸᱭᱟ ᱪᱮ ᱪᱤᱞᱤ ᱠᱚ ᱛᱟᱦᱮᱸᱭᱟ? ᱦᱮᱡ ᱞᱮᱱᱟ ᱠᱚ ᱢᱤᱢᱤᱫᱴᱤᱡ ᱡᱟᱦᱟᱸ ᱪᱤᱠᱟᱹ ᱠᱟᱹᱦᱱᱤ ᱞᱮᱠᱟ ᱛᱮᱦᱚᱸ ᱵᱚᱱ ᱟᱸᱡᱚᱢ ᱜᱮᱭᱟ, ᱠᱟᱹᱦᱱᱤ ᱞᱮᱠᱟ, ᱚᱱᱟ ᱫᱚ ᱩᱱᱟᱹᱜ ᱴᱷᱟᱹᱣᱠᱟᱹ ᱵᱩᱴᱟᱹ ᱥᱟᱺᱦᱤᱡ ᱫᱚ ᱱᱟᱜ ᱵᱟᱹᱧ ᱢᱮᱱᱟ ᱛᱟᱵᱚ ᱩᱱᱠᱩ ᱦᱚᱲᱟᱜ ᱧᱩᱛᱩᱢ ᱠᱚᱫᱚ, ᱠᱤᱱᱛᱩ ᱤᱱᱟᱹᱜ ᱫᱚ ᱱᱟᱜ ᱟᱯᱮ ᱦᱚᱸᱯᱮ ᱴᱷᱤᱠᱟᱹᱭ ᱜᱮᱭᱟ᱾ ᱟᱵᱚ ᱵᱷᱚᱸᱡᱽ ᱫᱤᱥᱚᱢ ᱨᱮ ᱡᱟᱦᱟᱸᱭ ᱜᱮ ᱢᱟᱨᱟᱝ ᱢᱟᱨᱟᱝ ᱠᱚᱱᱴᱨᱟᱠᱴᱚᱨ ᱠᱚ, ᱩᱱᱠᱩ ᱠᱚ ᱮᱛᱚᱦᱚᱵ ᱪᱮᱫ ᱱᱚᱝᱠᱟ ᱜᱮᱠᱚ ᱛᱟᱦᱮᱸᱭᱟ ᱪᱮ ᱟᱭᱳ ᱠᱚᱨᱮᱱ ᱟᱭᱳ ᱵᱟᱵᱟ ᱦᱚᱸ ᱱᱚᱝᱠᱟ ᱜᱮᱠᱚ ᱛᱟᱦᱮᱸᱭᱟ? ᱩᱱᱠᱩ ᱠᱚ ᱩᱭᱦᱟᱹᱨ ᱢᱟ, ᱩᱱᱠᱩ ᱡᱮᱛᱮ ᱵᱮᱲᱮ ᱵᱟᱠᱷᱟᱱ ᱱᱟᱥᱮᱱᱟᱜ ᱟᱠᱚᱣᱟᱜ ᱚᱱᱟ ᱵᱮᱠᱜᱨᱟᱣᱩᱱᱰ ᱛᱮᱫ ᱦᱚᱸ ᱠᱟᱹᱴᱤᱡ ᱠᱩᱞᱤ ᱟᱸᱡᱚᱢ ᱧᱚᱜ ᱠᱚᱢᱟ᱾ ᱡᱟᱦᱟᱸᱭ ᱜᱮ ᱦᱩᱭᱮᱱ, ᱩᱱᱤ ᱫᱚ ᱟᱵᱚ ᱨᱟᱭᱨᱚᱝᱯᱩᱨ ᱨᱮᱱ ᱦᱩᱭᱮᱱ, ᱩᱱᱤ ᱫᱚ ᱡᱷᱚᱨᱟᱰᱤ ᱨᱤᱱᱤᱡ ᱦᱩᱭᱮᱱ, ᱟᱨ ᱵᱟᱠᱷᱟᱱ ᱡᱟᱦᱟᱸ ᱨᱤᱱᱤᱡ ᱜᱮ ᱠᱚᱱᱴᱨᱟᱠᱴᱚᱨ ᱠᱚ ᱦᱩᱭ ᱟᱠᱟᱱ, ᱩᱱᱠᱩ ᱧᱮᱞ ᱠᱚᱯᱮ, ᱩᱱᱠᱩ ᱪᱮᱫ ᱞᱮᱠᱟ ᱛᱮᱠᱚ ᱥᱮᱬᱟ ᱦᱚᱲ ᱟᱠᱟᱱ, ᱟᱨ ᱛᱤᱥ ᱠᱚ ᱦᱮᱡ ᱞᱮᱱᱟ ᱟᱨ ᱛᱤᱥ ᱠᱚ ᱥᱮᱬᱟ ᱦᱚᱲ ᱮᱱᱟ᱾ ᱢᱮᱱᱠᱷᱟᱱ ᱩᱱᱠᱩ ᱫᱚ ᱢᱤᱫᱴᱤᱡ ᱢᱟᱱᱮ ᱱᱩᱱᱟᱹᱜ ᱪᱮᱦᱨᱟ ᱢᱟᱱᱮ ᱟᱵᱚ ᱟᱹᱫᱤᱵᱟᱹᱥᱤ ᱴᱷᱮᱱ ᱫᱚᱠᱚ ᱯᱮᱲᱟᱜᱼᱟ᱾ ᱟᱠᱚ ᱪᱷᱟᱹᱛᱤᱠ ᱠᱚ ᱮᱲᱮ ᱠᱟᱛᱮ ᱫᱚ ᱵᱟᱠᱚ ᱦᱚᱲ ᱟᱠᱟᱱᱟ, ᱟᱵᱚ ᱥᱟᱱᱛᱟᱲ ᱠᱚ ᱮᱲᱮ ᱠᱟᱛᱮ ᱠᱚ ᱦᱚᱲ ᱟᱠᱟᱱᱟ᱾ ᱟᱵᱚ ᱥᱟᱱᱛᱟᱲ ᱫᱚᱠᱚ ᱮᱲᱮ ᱟᱠᱟᱱ ᱫᱚ ᱵᱟᱝᱟ, ᱮᱲᱮ ᱦᱚᱪᱚᱜ ᱟᱵᱚᱱ ᱟᱵᱚ ᱫᱚ᱾ ᱟᱵᱚ ᱫᱚ ᱮᱴᱟᱜ ᱡᱟᱹᱛᱤ ᱠᱚᱫᱚ ᱟᱹᱰᱤ ᱞᱚᱜᱚᱱ ᱵᱚᱱ ᱵᱤᱥᱣᱟᱥ ᱟᱠᱚᱣᱟ, ᱱᱤᱡᱮᱨ ᱦᱚᱲ ᱫᱚ ᱟᱵᱚ ᱫᱚ ᱵᱟᱵᱚᱱ ᱵᱤᱥᱣᱟᱥ ᱟᱠᱚᱣᱟ᱾ ᱮᱴᱟᱜ ᱡᱟᱹᱛᱤ ᱩᱱᱤ ᱡᱩᱫᱤ ᱚᱠᱚᱭ ᱡᱩᱫᱤ ᱢᱟᱱᱮ ᱟᱭᱳ ᱵᱟᱵᱟᱭ ᱢᱮᱛᱟᱫ ᱢᱮᱭᱟ, ᱵᱚᱭᱦᱟ ᱢᱤᱥᱨᱟ, ᱚᱱᱠᱟ ᱟᱹᱰᱤ ᱪᱮᱦᱨᱟ ᱢᱟ ᱵᱟᱵᱟ ᱢᱮᱠᱷᱟᱱ ᱦᱚᱸ ᱩᱱᱤ ᱫᱚ ᱱᱟᱜ ᱦᱚᱸ ᱟᱹᱰᱤ ᱵᱮᱥᱟᱭ, ᱟᱹᱰᱤ ᱱᱟᱯᱟᱭᱟᱭ, ᱟᱹᱰᱤ ᱡᱮ ᱩᱱ ᱡᱚᱠᱷᱮᱡ ᱡᱮ ᱟᱵᱚ ᱫᱚ ᱵᱟᱵᱚᱱ ᱴᱷᱤᱠᱟᱹ ᱫᱟᱲᱮᱭᱟᱜᱼᱟ ᱡᱮ ᱢᱟᱱᱮ ᱫᱤᱠᱩ ᱯᱮᱲᱟ ᱡᱟᱹᱱᱩᱢ ᱡᱷᱟᱹᱱᱴᱤ ᱫᱚ᱾ ᱫᱤᱠᱩ ᱯᱮᱲᱟ ᱩᱱᱠᱩ ᱠᱚ ᱦᱤᱡᱩᱜ ᱟᱠᱚ, ᱯᱮᱲᱟᱜ ᱟᱠᱚ, ᱛᱟᱭᱱᱚᱢ ᱧᱮᱞ ᱠᱤᱪᱷᱩ ᱫᱤᱱ ᱯᱚᱨᱮ ᱛᱟᱭᱱᱚᱢ ᱚᱠᱟᱭ ᱢᱮᱱᱟ, "ᱱᱚᱣᱟ ᱛᱟᱞᱮ ᱵᱟᱹᱱᱩᱜ ᱧᱚᱜᱼᱟ, ᱱᱚᱣᱟ ᱠᱟᱹᱴᱤᱡ ᱮᱢ ᱧᱚᱜ ᱟᱞᱮᱯᱮ, ᱦᱟᱱᱟ ᱠᱟᱹᱴᱤᱡ ᱮᱢ ᱧᱚᱜ ᱟᱞᱮᱯᱮ", ᱚᱱᱠᱟ ᱚᱱᱠᱟ ᱟᱠᱚ ᱢᱟ ᱱᱤᱡᱮ ᱵᱟᱠᱚ ᱯᱟᱲᱟ, ᱡᱟᱦᱟᱱᱟᱜ ᱡᱤᱱᱤᱥ ᱦᱚᱸ ᱵᱟᱠᱚ ᱨᱚᱦᱚᱭᱟ᱾ ᱦᱮᱞᱮ ᱡᱮᱛᱮ ᱵᱮᱲᱮ ᱟᱢᱮᱢ ᱨᱚᱦᱚᱭ ᱠᱮᱜᱼᱟᱢ ᱵᱮᱸᱜᱟᱲ ᱛᱟᱭ, ᱵᱤᱞᱟᱹᱛᱤ ᱛᱟᱭ, ᱩᱱ ᱡᱚᱦᱚᱜ ᱫᱚ ᱟᱹᱰᱤ ᱪᱮᱦᱨᱟ ᱮᱠᱫᱚᱢ ᱵᱮᱜᱽ ᱥᱟᱵ ᱠᱟᱛᱮ ᱦᱤᱡᱩᱜ ᱟᱭ, ᱚᱱᱟ ᱚᱠᱟᱭ ᱯᱷᱩᱞ ᱟᱢᱟ, ᱯᱷᱩᱞ ᱟᱭ ᱮᱢᱟᱱ ᱠᱟᱛᱮ ᱫᱤᱱ ᱟᱹᱰᱤ ᱪᱮᱦᱨᱟ ᱵᱮᱜᱽ ᱥᱟᱵ ᱠᱟᱛᱮ ᱦᱤᱡᱩᱜᱼᱟ, ᱡᱚᱛᱚᱣᱟᱜ ᱮ ᱮᱲᱮ ᱢᱮᱭᱟ᱾ ᱟᱵᱚ ᱦᱚᱸ ᱩᱱᱟᱹᱜ ᱠᱚᱠᱞᱚ ᱦᱚᱲ, ᱡᱚᱛᱚᱣᱟᱜ ᱟᱹᱰᱤ ᱦᱚᱨᱚᱵᱚᱨᱚ ᱢᱮᱱᱟᱜᱼᱟ᱾ ᱟᱪᱪᱷᱟ, ᱱᱤᱱᱟᱹᱜ ᱢᱮᱛᱟ ᱯᱮᱭᱟ ᱛᱟᱵᱚ ᱵᱚᱭᱦᱟ, ᱟᱪᱪᱷᱟ, ᱩᱭᱦᱟᱹᱨ ᱧᱚᱜ ᱢᱟᱥᱮ᱾ ᱟᱪᱪᱷᱟ, ᱟᱵᱚ ᱢᱟ ᱩᱱᱠᱩ ᱵᱚᱱ ᱮᱢᱟ ᱠᱚᱣᱟ᱾ ᱟᱪᱪᱷᱟ, ᱟᱠᱚ ᱟᱵᱚ 1 ᱠᱤᱞᱳ ᱡᱟᱭᱜᱟ ᱨᱮ ᱟᱵᱚ ᱡᱟᱦᱟᱸ ᱛᱤᱱᱟᱹᱜ ᱜᱮ ᱵᱮᱸᱜᱟᱲ ᱵᱤᱞᱟᱹᱛᱤ ᱟᱹᱠᱷᱨᱤᱧ ᱵᱚᱱ ᱪᱟᱞᱟᱣ ᱠᱚᱜᱼᱟ, 1 ᱠᱤᱞᱳ ᱡᱟᱭᱜᱟ ᱨᱮ 2 ᱠᱤᱞᱳ ᱦᱚᱸᱵᱚᱱ ᱮᱢᱟ ᱠᱚᱣᱟ, ᱢᱟᱱᱮ 1.5 ᱠᱤᱞᱳ ᱦᱚᱸ, ᱢᱟᱱᱮ 1 ᱠᱤᱞᱳ ᱥᱩᱢᱩᱝ ᱫᱚ ᱵᱟᱵᱚᱱ ᱮᱢᱟ ᱠᱚᱣᱟ, ᱟᱨᱦᱚᱸ ᱵᱚᱱ ᱮᱢᱟ᱾ ᱟᱪᱪᱷᱟ, ᱡᱟᱦᱟᱸᱭ ᱠᱚ ᱫᱚᱠᱟᱱ ᱟᱠᱟᱫ, ᱩᱱᱠᱩ ᱡᱟᱦᱟᱸ ᱜᱨᱳᱥᱟᱨᱤ ᱫᱚᱠᱟᱱ ᱛᱟᱭ, ᱞᱩᱜᱽᱲᱤ ᱫᱚᱠᱟᱱ ᱛᱟᱭ, ᱡᱟᱦᱟᱸ ᱜᱮ ᱫᱚᱠᱚ ᱫᱚᱠᱟᱱ ᱟᱠᱟᱫ, ᱟᱪᱪᱷᱟ, ᱩᱱᱠᱩ ᱠᱚ ᱛᱟᱵᱚ ᱡᱟᱦᱟᱸᱭ ᱜᱨᱳᱥᱟᱨᱤ ᱫᱚᱠᱟᱱ ᱠᱚ ᱫᱚᱠᱟᱱ ᱠᱟᱜ, ᱠᱟᱹᱴᱤᱡ ᱡᱟᱦᱟᱸ ᱛᱤᱱᱟᱹᱜ ᱜᱮ ᱵᱟᱨᱭᱟ ᱜᱟᱱ ᱟᱹᱞᱩ ᱠᱟᱹᱴᱤᱡ ᱡᱟᱹᱥᱛᱤ ᱠᱚᱭ ᱠᱚᱯᱮ ᱥᱮ, ᱮᱢᱟ ᱯᱮᱭᱟ ᱠᱚ? ᱪᱮ ᱞᱩᱜᱽᱲᱤ ᱠᱤᱨᱤᱧ ᱯᱮ ᱪᱟᱞᱟᱜᱼᱟ, ᱞᱩᱜᱽᱲᱤ ᱢᱤᱫᱴᱤᱡ ᱜᱟᱱ, ᱩᱱᱟᱹᱜ ᱰᱷᱮᱨ ᱨᱮᱱᱟᱜ ᱡᱟᱦᱟᱸ ᱛᱤᱱᱟᱹᱜ ᱜᱮ ᱞᱩᱜᱽᱲᱤ ᱠᱚ ᱢᱤᱫᱴᱤᱡ ᱜᱟᱢᱪᱷᱟ ᱨᱮᱦᱚᱸ ᱯᱷᱨᱤ ᱠᱚ ᱮᱢᱟᱢᱟ ᱪᱮ? ᱟᱨ ᱡᱩᱫᱤ ᱟᱠᱚ ᱵᱟᱠᱚ ᱮᱢᱟ ᱵᱚᱱᱟ, ᱟᱵᱚ ᱮᱱᱠᱷᱟᱱ ᱪᱮᱫᱟᱜ ᱵᱚᱱ ᱮᱢᱟ? ᱩᱱᱠᱩ ᱪᱮᱫᱟᱜ ᱵᱚᱱ ᱯᱮᱲᱟ ᱠᱚᱣᱟ? ᱟᱡ ᱡᱩᱫᱤ ᱵᱟᱭ ᱯᱮᱲᱟ ᱢᱮᱭᱟ, ᱟᱢ ᱫᱚ ᱩᱱᱤ ᱫᱚ ᱪᱮᱫ ᱞᱮᱠᱟᱨᱮᱢ ᱵᱚᱭᱦᱟᱭᱮ ᱠᱟᱱᱟ, ᱢᱤᱥᱨᱟᱭᱮ ᱠᱟᱱᱟ, ᱟᱢ ᱵᱚᱭᱦᱟᱭᱮ ᱠᱟᱱᱟᱢ, ᱪᱤᱞᱤ, ᱫᱩᱱᱤᱭᱟᱹ ᱦᱟᱱᱟ ᱤᱭᱟᱹ ᱥᱚᱢᱯᱚᱨᱠᱚ ᱚᱰᱚᱠ ᱠᱟᱛᱮ ᱩᱱᱤᱢ ᱤᱭᱟᱹᱭᱮ ᱠᱟᱱᱟ᱾ ᱛᱟᱦᱞᱮ ᱪᱮᱫ ᱪᱮᱠᱟ? ᱩᱱᱠᱩ ᱪᱮᱫᱟᱜ ᱵᱚᱱ ᱵᱤᱥᱣᱟᱥ ᱟᱠᱚᱣᱟ? ᱟᱨ ᱩᱱᱠᱩ ᱫᱚ ᱢᱤᱫ ᱦᱤᱥᱟᱹᱵ ᱛᱮᱫᱚ ᱟᱵᱚ ᱫᱚ ᱚᱱᱫᱷᱚ ᱵᱤᱥᱣᱟᱥᱤ ᱫᱚ ᱱᱚᱣᱟ ᱠᱷᱟᱹᱛᱤᱨ ᱫᱚ ᱚᱱᱫᱷᱚ ᱵᱤᱥᱣᱟᱥᱤ ᱫᱚ ᱵᱟᱠᱚ ᱢᱮᱛᱟ ᱵᱚᱱᱟ, ᱟᱵᱚ ᱫᱚ ᱠᱚᱠᱞᱚ ᱠᱟᱱᱟ ᱵᱚᱱ ᱫᱚ᱾ ᱟᱵᱚ ᱫᱚ ᱚᱱᱫᱷᱚ ᱵᱤᱥᱣᱟᱥᱤ ᱫᱚ ᱱᱚᱣᱟ ᱠᱷᱟᱹᱛᱤᱨ ᱠᱚ ᱢᱮᱛᱟᱜᱼᱟ, ᱟᱵᱚ ᱫᱚ ᱢᱟᱱᱮ ᱡᱟᱦᱟᱸ ᱪᱮᱫ ᱚᱱᱫᱷᱚ ᱢᱟᱱᱮ ᱠᱟᱬᱟ, ᱡᱟᱦᱟᱸᱭ ᱵᱟᱭ ᱧᱮᱧᱮᱞᱟ᱾ ᱟᱵᱚ ᱢᱤᱫ ᱦᱚᱲ ᱡᱩᱫᱤ ᱟᱵᱚ ᱴᱷᱮᱱ ᱪᱷᱟᱹᱛᱤᱠ ᱯᱟᱴᱷᱚᱠ ᱠᱚ ᱦᱤᱡᱩᱜᱼᱟ, ᱩᱱᱤᱭᱟᱜ ᱵᱮᱠᱜᱨᱟᱣᱩᱱᱰ ᱵᱟᱝ ᱵᱩᱡᱷᱟᱹᱣ ᱠᱟᱛᱮ, ᱵᱟᱝ ᱴᱷᱤᱠᱟᱹ ᱠᱟᱛᱮ, ᱩᱱᱤ ᱚᱠᱚᱭ ᱠᱟᱱᱟᱭ, ᱚᱠᱟ ᱠᱷᱚᱱᱟᱜ ᱦᱮᱡ ᱟᱠᱟᱱᱟ, ᱪᱮᱫ ᱪᱤᱠᱟᱹᱭ ᱦᱮᱡ ᱟᱠᱟᱱᱟ, ᱵᱮᱥᱟᱭ ᱵᱟᱹᱲᱤᱡᱟᱭ, ᱪᱮᱫ ᱦᱚᱸ ᱵᱟᱝ ᱵᱩᱡᱷᱟᱹᱣ ᱠᱟᱛᱮ ᱩᱱᱤ ᱟᱵᱚ ᱛᱟᱞᱟ ᱚᱲᱟᱜ ᱨᱮᱵᱚᱱ ᱫᱩᱲᱩᱵ ᱮᱭᱟ᱾ ᱢᱟᱱᱮ ᱚᱱᱮ ᱚᱱᱟᱜᱮ ᱟᱠᱚ ᱫᱚ ᱚᱱᱟ ᱤᱱᱰᱟᱭᱨᱮᱠᱴᱞᱤ ᱚᱱᱟ ᱫᱚ ᱚᱱᱫᱷᱚ ᱵᱤᱥᱣᱟᱥᱤ ᱫᱚ ᱚᱱᱮ ᱚᱱᱟ ᱠᱷᱟᱹᱛᱤᱨ ᱠᱚ ᱢᱮᱛᱟ ᱵᱚᱱᱟ᱾ ᱟᱵᱚ ᱫᱚ ᱡᱮ ᱱᱚᱣᱟ ᱡᱮ ᱤᱱᱟᱹ ᱰᱟᱹᱱ ᱱᱟᱡᱚᱢ ᱮᱢᱟᱱ ᱫᱚ ᱵᱚᱸᱜᱟ ᱵᱩᱨᱩ ᱨᱮᱢ ᱵᱤᱥᱣᱟᱥᱟ, ᱚᱱᱟ ᱠᱷᱟᱹᱛᱤᱨ ᱫᱚ ᱚᱱᱫᱷᱚ ᱵᱤᱥᱣᱟᱥᱤ ᱫᱚ ᱵᱟᱠᱚ ᱢᱮᱛᱟ ᱵᱚᱱᱟ᱾ ᱟᱵᱚ ᱫᱚᱵᱚᱱ ᱚᱱᱫᱷᱚ ᱵᱤᱥᱣᱟᱥᱤ ᱫᱚᱠᱚ ᱢᱮᱛᱟᱜᱼᱟ, ᱟᱵᱚ ᱫᱚ ᱠᱟᱬᱟ ᱟᱠᱟᱞ, ᱠᱟᱬᱟ ᱞᱮᱠᱟ, ᱪᱮᱫ ᱦᱚᱸ ᱵᱟᱝ ᱧᱮᱞ ᱠᱟᱛᱮ, ᱵᱟᱝ ᱵᱩᱡᱷᱟᱹᱣ ᱠᱟᱛᱮ ᱩᱱᱤ ᱵᱚᱱ ᱯᱮᱲᱟᱭᱮᱭᱟ, ᱩᱱᱤ ᱵᱚᱱ ᱯᱩᱨᱵᱷᱩᱭᱮᱭᱟ᱾ ᱟᱪᱪᱷᱟ, ᱵᱟᱠᱷᱟᱱ ᱱᱚᱣᱟ ᱪᱮᱫ ᱡᱚᱛᱚᱣᱟᱜ ᱠᱮᱥ ᱨᱮᱜᱮ ᱟᱵᱚ ᱫᱚ ᱱᱚᱣᱟ ᱫᱚ, ᱚᱱᱟ ᱫᱚ ᱦᱩᱭᱮᱱ ᱪᱟᱥ ᱠᱮᱥ ᱨᱮ ᱦᱩᱭᱮᱱ, ᱵᱚᱸᱜᱟ ᱵᱩᱨᱩ ᱨᱮ ᱦᱩᱭᱮᱱ, ᱟᱨ ᱵᱟᱠᱷᱟᱱ ᱡᱟᱦᱟᱱᱟᱜ ᱜᱮ ᱟᱪᱟᱨ ᱵᱤᱪᱟᱹᱨ, ᱡᱟᱦᱟᱱᱟᱜ ᱮᱢᱟᱱ ᱛᱮᱢᱟᱱ ᱨᱮᱜᱮ ᱟᱵᱚ ᱫᱚ ᱩᱱᱠᱩ ᱜᱮᱵᱚᱱ, ᱪᱷᱟᱹᱛᱤᱠ ᱫᱚ ᱦᱮᱱᱟᱜ ᱛᱟᱵᱚ ᱟᱹᱰᱤ ᱱᱟᱯᱟᱭ, ᱩᱱᱤ ᱫᱚ ᱟᱹᱰᱤ ᱵᱮᱥᱟᱭ, ᱟᱹᱰᱤ ᱵᱮᱥ᱾ ᱚᱠᱟᱨᱮ ᱡᱩᱫᱤ ᱢᱤᱫ ᱜᱤᱞᱟᱹᱥ ᱢᱟᱱᱮ ᱯᱟᱹᱨᱣᱟᱹᱭ ᱠᱤᱨᱤᱧᱟᱫ ᱢᱮᱭᱟ, ᱮᱱᱠᱷᱟᱱ ᱢᱟ ᱟᱨᱦᱚᱸ ᱩᱱᱤ ᱦᱟᱱᱮ ᱡᱚᱭ ᱡᱚᱭ ᱠᱟᱛᱮ ᱫᱚᱱ ᱟᱛᱮᱢ ᱡᱚᱭᱟ, ᱫᱚᱱ ᱟᱛᱮᱢ ᱤᱭᱟᱹᱭᱟ, ᱩᱱᱤ ᱫᱚ ᱟᱹᱰᱤ ᱵᱮᱥᱟᱭ, ᱟᱹᱰᱤ ᱚᱱᱟ᱾ ᱟᱨ ᱚᱸᱰᱮ ᱫᱚ ᱦᱟᱸᱜ ᱟᱨ ᱱᱤᱡᱮᱨ ᱥᱳᱥᱟᱭᱴᱤ, ᱱᱤᱡᱮᱨ ᱟᱹᱛᱩ ᱨᱤᱱᱤᱡ ᱢᱤᱫ ᱦᱚᱲ ᱫᱚ ᱩᱱᱤ ᱫᱚ ᱡᱟᱦᱟᱸ ᱛᱤᱱᱟᱹᱜ ᱜᱮ ᱩᱱᱟᱹᱜ ᱜᱤᱫᱽᱨᱟᱹ ᱠᱷᱚᱱᱟᱜ ᱫᱤᱱ ᱦᱤᱞᱳᱜ ᱵᱟᱵᱟ, ᱢᱟᱨᱟᱝ ᱵᱟ, ᱮᱢᱟᱱ ᱛᱮᱢᱟᱱ ᱜᱚᱲᱚᱢ ᱦᱟᱲᱟᱢ ᱠᱟᱛᱮ ᱦᱚᱦᱚ ᱟᱢᱟᱭ, ᱩᱱᱤ ᱫᱚ ᱛᱟᱵᱚ ᱟᱵᱤᱱ ᱱᱤᱡᱮᱨᱤᱡ ᱫᱚ ᱵᱟᱭ ᱦᱩᱭ ᱫᱟᱲᱮᱭᱟᱜᱼᱟ᱾ ᱟᱵᱚ ᱫᱚᱵᱚᱱ ᱟᱥᱟᱭᱟ ᱩᱱᱤ ᱴᱷᱮᱱ ᱢᱤᱫ ᱦᱚᱲ ᱪᱟᱹᱠᱨᱤ ᱠᱮᱜᱼᱟ, ᱵᱟᱠᱷᱟᱱ ᱵᱟᱹᱠᱨᱤ ᱠᱮᱜᱼᱟ, ᱱᱚᱠᱨᱤ ᱠᱮᱜᱼᱟ, ᱢᱟᱱᱮ ᱩᱱᱤ ᱴᱷᱮᱱ ᱠᱷᱚᱱ ᱫᱚ ᱟᱵᱚ ᱫᱚ ᱡᱚᱛᱚ ᱫᱤᱱ ᱩᱱᱤ ᱫᱚ ᱥᱟᱦᱟᱡᱽᱡᱚᱭᱤᱧ ᱢᱟ, ᱡᱚᱛᱚᱣᱟᱜ ᱨᱮ ᱥᱟᱦᱟᱡᱽᱡᱚᱭᱤᱧ ᱢᱟ᱾ ᱮ ᱵᱷᱟᱭ, ᱚᱱᱠᱟ ᱫᱚ ᱵᱟᱝᱜᱮ ᱦᱩᱭ ᱫᱟᱲᱮᱭᱟᱜᱼᱟ᱾ ᱩᱱᱟᱹᱜ ᱫᱚ ᱡᱚᱛᱚᱣᱟᱜ ᱪᱮ ᱡᱚᱛᱚᱣᱟᱜ ᱫᱚ ᱵᱟᱭ ᱥᱟᱦᱟᱡᱽᱡᱚ ᱫᱟᱲᱮᱭᱟᱢ ᱜᱮᱭᱟ᱾ ᱡᱟᱦᱟᱸ ᱛᱤᱱ ᱡᱚᱦᱚᱜ ᱚᱵᱷᱟᱵᱽ ᱨᱮ ᱢᱮᱱᱟᱢᱟ, ᱚᱥᱩᱵᱤᱫᱷᱟ ᱨᱮᱢ ᱧᱩᱨ ᱟᱠᱟᱱᱟ, ᱩᱱ ᱡᱚᱠᱷᱮᱡ ᱥᱟᱦᱟᱡᱽᱡᱚ ᱠᱮᱫ ᱢᱮᱠᱷᱟᱱ ᱚᱱᱟᱜᱮ ᱢᱟᱨᱟᱝ ᱠᱟᱛᱷᱟ ᱫᱚ᱾ ᱚᱱᱟ ᱠᱷᱟᱹᱛᱤᱨ, ᱟᱨ ᱵᱟᱠᱷᱟᱱ ᱢᱟᱥᱮ ᱟᱨ ᱮᱴᱟᱜ ᱵᱚᱸᱜᱟ ᱵᱩᱨᱩ ᱠᱮᱥ ᱨᱮᱦᱚᱸ ᱩᱭᱦᱟᱹᱨ ᱯᱮ ᱛᱟᱵᱚ᱾ ᱡᱟᱦᱟᱸ ᱛᱤᱱᱟᱹᱜ ᱜᱮᱵᱚᱱ ᱢᱮᱱᱟ, ᱟᱵᱚ ᱢᱟ ᱡᱚᱛᱚ ᱦᱚᱲᱜᱮ ᱚᱱᱟ ᱤᱛᱤᱦᱟᱥ ᱨᱮ ᱢᱮᱱᱟᱜ ᱜᱮᱭᱟ᱾ ᱟᱵᱚ ᱳᱰᱤᱥᱟ ᱨᱮᱱᱟᱜ ᱢᱟᱨᱟᱝ ᱡᱟᱭᱜᱟ ᱦᱩᱭᱩᱜ ᱠᱟᱱᱟ ᱡᱚᱜᱚᱱᱱᱟᱛᱷ ᱢᱚᱱᱫᱤᱨ᱾ ᱯᱨᱚᱵᱷᱩ ᱡᱚᱜᱚᱱᱱᱟᱛᱷ ᱦᱚᱸ ᱮᱛᱚᱦᱚᱵ ᱫᱚ ᱟᱵᱚ ᱟᱹᱫᱤᱵᱟᱹᱥᱤ ᱜᱮ ᱵᱚᱸᱜᱟᱭᱮ ᱠᱟᱱ ᱛᱟᱦᱮᱸᱫ᱾ ᱡᱚᱛᱚ ᱠᱚ ᱢᱮᱱᱟ, ᱡᱚᱛᱚ ᱠᱟᱹᱦᱱᱤ ᱟᱠᱟᱨ ᱛᱮᱦᱚᱸ ᱵᱮᱱᱟᱣ ᱟᱠᱟᱱ ᱜᱮᱭᱟ, ᱚᱱᱟ ᱨᱮᱱᱟᱜ ᱯᱷᱤᱞᱢ ᱦᱚᱸᱠᱚ ᱛᱮᱭᱟᱨ ᱟᱠᱟᱫ ᱜᱮᱭᱟ, ᱥᱤᱨᱤᱭᱟᱞ ᱦᱚᱸᱠᱚ ᱛᱮᱭᱟᱨ ᱟᱠᱟᱫ ᱜᱮᱭᱟ᱾ ᱩᱱᱤ ᱫᱚ ᱮᱛᱚᱦᱚᱵ ᱯᱩᱡᱟᱹᱨᱤ ᱫᱚ ᱦᱩᱭᱩᱜ ᱠᱟᱱᱟ ᱟᱹᱫᱤᱵᱟᱹᱥᱤ᱾ ᱦᱮᱞᱮ ᱪᱮᱫ ᱞᱮᱠᱟᱨᱮ? ᱧᱮᱞ ᱯᱮ, ᱚᱸᱰᱮ ᱪᱷᱟᱹᱛᱤᱠ ᱠᱚ ᱦᱮᱡ ᱮᱱᱟ, ᱩᱱᱤ ᱡᱟᱦᱟᱸᱭ ᱵᱚᱸᱜᱟᱭ ᱛᱟᱦᱮᱱ, ᱩᱱᱤ ᱴᱷᱮᱱ ᱯᱮᱲᱟ ᱞᱮᱠᱟᱛᱮ ᱦᱮᱡ ᱮᱱᱟ᱾ ᱯᱮᱲᱟ ᱞᱮᱠᱟᱛᱮ ᱯᱩᱨᱵᱷᱩ ᱠᱟᱛᱮ ᱧᱮᱞ ᱯᱮ, ᱩᱱᱤ ᱯᱮᱲᱟ ᱯᱩᱨᱵᱷᱩ ᱟᱠᱟᱛᱮ ᱟᱠᱚᱣᱟᱜ ᱵᱚᱝᱥᱚ ᱨᱮᱱ, ᱟᱠᱚᱣᱟᱜ ᱟᱹᱫᱤᱵᱟᱹᱥᱤ ᱨᱮᱱ ᱫᱚ ᱢᱤᱫ ᱫᱤᱱ ᱠᱟᱛᱮ ᱚᱱᱟ ᱴᱷᱟᱶ ᱛᱮ ᱵᱟᱭ ᱤᱫᱤ ᱞᱮᱫ ᱠᱚᱣᱟ, ᱚᱱᱟ ᱛᱷᱟᱱ ᱛᱮ ᱵᱟᱭ ᱤᱫᱤ ᱞᱮᱫ ᱠᱚᱣᱟ᱾ ᱦᱮᱞᱮ ᱧᱮᱞ ᱯᱮ, ᱩᱱᱤ ᱛᱟᱵᱚ ᱧᱮᱞ ᱯᱮ, ᱮᱴᱟᱜ ᱡᱟᱹᱛᱤ ᱦᱮᱡ ᱠᱟᱛᱮ ᱩᱱᱤ ᱟᱹᱫᱤᱵᱟᱹᱥᱤ ᱴᱷᱮᱱ ᱞᱟᱥᱴ ᱨᱮ ᱦᱚᱯᱚᱱ ᱮᱨᱟ ᱦᱚᱸᱭ ᱮᱲᱮ ᱦᱚᱪᱚ ᱟᱠᱟᱱᱟᱭ᱾ ᱦᱚᱯᱚᱱ ᱮᱨᱟ ᱦᱚᱸᱭ ᱮᱲᱮ ᱦᱚᱪᱚ ᱟᱠᱟᱱᱟ, ᱥᱟᱶᱛᱮ ᱩᱱᱤ ᱵᱚᱸᱜᱟ ᱵᱩᱨᱩ ᱴᱷᱮᱱ ᱢᱟ ᱟᱨᱦᱚᱸ ᱤᱫᱤ ᱥᱮᱴᱮᱨ ᱟᱠᱟᱫ ᱜᱮᱭᱟ᱾ ᱟᱪᱪᱷᱟ, ᱢᱤᱫᱴᱤᱡ ᱩᱭᱦᱟᱹᱨ ᱯᱮ, ᱮᱱᱠᱷᱟᱱ ᱟᱪᱪᱷᱟ, ᱟᱹᱫᱤᱵᱟᱹᱥᱤ ᱩᱱᱟᱹᱜ ᱥᱮᱫᱟᱭ ᱠᱷᱚᱱᱟᱜ, ᱩᱱᱟᱹᱜ ᱦᱩᱰᱤᱧ ᱠᱷᱚᱱᱟᱜ ᱟᱢᱤᱡ ᱦᱚᱯᱚᱱ ᱮᱨᱟᱭ ᱛᱟᱦᱮᱸᱭᱟ, ᱟᱯᱮ ᱚᱝᱥᱚ ᱵᱚᱝᱥᱚ ᱠᱚ ᱛᱟᱦᱮᱸᱭᱟ, ᱟᱠᱚᱨᱮᱱ ᱚᱠᱚᱭ ᱵᱟᱠᱚ ᱛᱟᱦᱮᱸ, ᱟᱹᱛᱩ ᱴᱚᱞᱟ ᱥᱮ ᱦᱚᱲ ᱥᱚ, ᱟᱪᱪᱷᱟ, ᱩᱱᱠᱩ ᱵᱟᱝ ᱤᱫᱤ ᱠᱟᱛᱮ ᱱᱩᱭ ᱢᱤᱫᱴᱤᱡ ᱚᱠᱟ ᱠᱷᱚᱱᱟᱜ ᱩᱰᱟᱹᱣ ᱦᱮᱡ ᱮᱱᱟᱭ, ᱮᱴᱟᱜ ᱡᱟᱹᱛᱤ, ᱮᱴᱟᱜ ᱪᱷᱟᱹᱛᱤᱠ, ᱩᱱᱤ ᱤᱫᱤ ᱠᱮᱫᱮᱭᱟ, ᱩᱱᱤ ᱵᱚᱸᱜᱟ ᱠᱮ ᱫᱮᱠᱷᱟᱣᱟᱫᱮᱭᱟ᱾ ᱢᱮᱫ ᱵᱮᱫ ᱠᱟᱛᱮ ᱤᱫᱤ ᱟᱠᱟᱫᱮ ᱠᱷᱟᱱ ᱪᱤᱠᱟᱹᱭᱮᱱᱟ? ᱠᱤᱱᱛᱩ ᱚᱱᱟ ᱴᱷᱟᱶᱮ ᱤᱫᱤ ᱟᱠᱟᱫᱮᱭᱟ, ᱚᱱᱟ ᱴᱷᱟᱶᱮ ᱫᱮᱠᱷᱟᱣ ᱟᱠᱟᱫᱮᱭᱟ᱾ ᱦᱮᱞᱮ ᱚᱱᱟ ᱴᱷᱟᱶ ᱤᱫᱤ ᱠᱟᱛᱮ ᱨᱮᱱᱟᱜ ᱚᱱᱟ ᱟᱡ ᱫᱚᱦᱲᱟ ᱚᱠᱟ ᱞᱮᱠᱟᱛᱮ ᱚᱱᱟ ᱦᱚᱨ, ᱚᱱᱟ ᱡᱟᱭᱜᱟ ᱛᱮ ᱥᱮᱴᱮᱨ, ᱚᱱᱟ ᱨᱮᱱᱟᱜ ᱦᱚᱨ ᱦᱚᱸᱭ ᱛᱮᱭᱟᱨ ᱦᱚᱴᱚ ᱠᱟᱫᱟ᱾ ᱛᱟ ᱢᱟᱱᱮ ᱱᱚᱰᱮ ᱠᱷᱚᱱᱟᱜ ᱩᱭᱦᱟᱹᱨ ᱯᱮ, ᱟᱵᱚ ᱫᱚ ᱚᱱᱫᱷᱚ ᱵᱤᱥᱣᱟᱥ ᱫᱚ ᱱᱚᱜᱼᱚ ᱱᱟ ᱠᱷᱟᱹᱛᱤᱨ ᱠᱚ ᱢᱮᱛᱟ ᱵᱚᱱᱟ ᱵᱚᱭᱦᱟ᱾ ᱩᱱᱤ ᱵᱚᱸᱜᱟ ᱵᱩᱨᱩ ᱨᱮᱯᱮ ᱵᱚᱸᱜᱟ ᱵᱩᱨᱩᱭᱟ, ᱟᱯᱮ ᱫᱚ ᱰᱟᱹᱱ ᱱᱟᱡᱚᱢ ᱯᱮ, ᱰᱟᱹᱱ ᱯᱮ ᱯᱟᱹᱛᱭᱟᱹᱣ ᱟᱠᱚᱣᱟ, ᱤᱭᱟᱹ ᱯᱮ ᱯᱟᱹᱛᱭᱟᱹᱣ ᱟᱠᱚᱣᱟ, ᱚᱱᱟ ᱛᱮᱫᱚ ᱚᱱᱫᱷᱚ ᱵᱤᱥᱣᱟᱥ ᱫᱚ ᱵᱟᱠᱚ ᱢᱮᱱᱟ᱾ ᱟᱵᱚ ᱫᱚ ᱚᱱᱫᱷᱚ ᱵᱤᱥᱣᱟᱥᱤ ᱫᱚᱠᱚ ᱢᱮᱱ ᱟᱠᱟᱫ ᱵᱚᱱᱟ ᱡᱮ ᱟᱵᱚ ᱫᱚ, ᱟᱯᱮ ᱫᱚ ᱠᱚᱠᱞᱚ ᱠᱟᱱᱟ ᱯᱮ, ᱟᱯᱮᱭᱟᱜ ᱫᱚ ᱢᱮᱫ ᱵᱟᱹᱱᱩᱜᱼᱟ, ᱢᱮᱫ ᱡᱟᱹᱯᱤᱫ ᱠᱟᱛᱮ ᱡᱟᱦᱟᱸᱭ ᱜᱮᱯᱮ ᱜᱨᱚᱦᱚᱬ ᱠᱚᱣᱟ, ᱟᱡᱟᱜ ᱛᱟᱭᱚᱢ ᱢᱟᱲᱟᱝ ᱮᱢᱟᱱ ᱛᱮᱢᱟᱱ ᱪᱮᱫ ᱦᱚᱸ ᱵᱟᱝ ᱵᱩᱡᱷᱟᱹᱣ ᱠᱟᱛᱮ ᱟᱯᱮ ᱫᱚ ᱩᱱᱠᱩ ᱵᱚᱱ ᱤᱭᱟᱹ ᱠᱚᱣᱟ, ᱜᱨᱚᱦᱚᱬ ᱠᱚᱣᱟ᱾ ᱚᱱᱮ ᱚᱱᱟ ᱦᱩᱭᱩᱜ ᱠᱟᱱᱟ ᱚᱱᱫᱷᱚ ᱵᱤᱥᱣᱟᱥ᱾ ᱤᱧᱟᱹᱜ ᱩᱭᱦᱟᱹᱨ ᱛᱮ ᱵᱚᱭᱦᱟ ᱠᱚ ᱟᱞᱚᱯᱮ ᱟᱹᱲᱤᱥᱚᱜᱼᱟ ᱛᱟᱵᱚᱱ, ᱱᱚᱣᱟ ᱠᱚᱫᱚ ᱤᱧᱟᱹᱜ ᱰᱮᱯᱷᱤᱱᱮᱥᱚᱱ ᱤᱧ ᱚᱰᱚᱠ ᱟᱠᱟᱫᱟ, ᱚᱠᱟ ᱵᱩᱦᱤ ᱨᱮ ᱵᱟᱝ ᱯᱟᱲᱦᱟᱣ ᱠᱟᱛᱮ, ᱚᱠᱟ ᱨᱮᱦᱚᱸ ᱵᱟᱝ ᱧᱮᱞ ᱠᱟᱛᱮ, ᱤᱧ ᱫᱚ ᱱᱚᱣᱟ ᱫᱚ ᱤᱧᱟᱹᱜ ᱢᱚᱱᱮ ᱨᱮ ᱡᱟᱦᱟᱸ ᱦᱮᱡ ᱮᱱᱟ, ᱡᱟᱦᱟᱸ ᱦᱤᱡᱩᱜ ᱠᱟᱱᱟ, ᱚᱱᱟᱜᱮ ᱩᱭᱦᱟᱹᱨ ᱠᱟᱛᱮ ᱟᱯᱮ ᱠᱚ ᱥᱟᱢᱟᱝ ᱛᱮ ᱵᱷᱤᱰᱤᱭᱳ ᱟᱠᱟᱨ ᱛᱤᱧ ᱟᱹᱜᱩᱭᱮᱫᱼᱟ᱾ ᱤᱧᱟᱹᱜ ᱩᱭᱦᱟᱹᱨ, ᱚᱱᱟ ᱫᱚ ᱚᱠᱚᱭᱟᱜ ᱩᱭᱦᱟᱹᱨ ᱦᱚᱸ ᱵᱟᱝ ᱠᱟᱱᱟ, ᱤᱧᱟᱹᱜ ᱩᱭᱦᱟᱹᱨ ᱜᱮ, ᱤᱧᱟᱹᱜ ᱢᱚᱱᱮ ᱨᱮ ᱡᱟᱦᱟᱸ ᱦᱤᱡᱩᱜ ᱠᱟᱱᱟ, ᱚᱱᱟᱜᱮ ᱟᱯᱮ ᱠᱚ ᱥᱟᱢᱟᱝ ᱛᱤᱧ ᱟᱹᱜᱩᱭᱮᱫᱼᱟ, ᱟᱯᱮ ᱠᱚᱧ ᱞᱟᱹᱭ ᱟᱯᱮ ᱠᱟᱱᱟ᱾ ᱡᱩᱫᱤ ᱤᱧᱟᱹᱜ ᱨᱮ ᱮᱠᱚᱢᱚᱛᱚ ᱢᱮᱱᱟᱜ ᱟᱠᱟᱫ ᱯᱮᱭᱟ, ᱟᱯᱮ ᱮᱱᱠᱷᱟᱱ ᱠᱚᱢᱮᱱᱴ ᱢᱟᱫᱽᱫᱷᱚᱢ ᱛᱮᱯᱮ ᱞᱟᱹᱭᱟᱹᱧ ᱜᱮᱭᱟ, ᱟᱨ ᱠᱚᱢᱮᱱᱴ ᱢᱟᱫᱽᱫᱷᱚᱢ ᱛᱮᱯᱮ ᱞᱟᱹᱭᱟᱹᱧᱟ ᱱᱚᱣᱟ ᱠᱷᱟᱹᱛᱤᱨ ᱡᱮ ᱤᱱᱟᱹᱠᱷᱟᱱ ᱤᱧᱟᱹᱜ ᱟᱨᱦᱚᱸ ᱢᱤᱫᱴᱤᱡ ᱢᱟᱱᱮ ᱢᱚᱱᱮ ᱨᱮ ᱢᱤᱫᱴᱤᱡ ᱡᱚᱥ ᱦᱤᱡᱩᱜᱼᱟ, ᱢᱚᱱᱮ ᱨᱮ ᱫᱤᱞ ᱦᱤᱡᱩᱜᱼᱟ, ᱢᱚᱱᱮ ᱨᱮ ᱫᱟᱲᱮ ᱦᱤᱡᱩᱜᱼᱟ, ᱵᱟᱝ ᱱᱚᱝᱠᱟᱱ ᱵᱷᱤᱰᱤᱭᱳ ᱟᱨᱦᱚᱸᱧ ᱟᱹᱜᱩᱭᱟ ᱢᱮᱱᱛᱮ ᱥᱟᱦᱟᱥ ᱦᱚᱸ ᱦᱤᱡᱩᱜᱼᱟ᱾ ᱵᱚᱭᱦᱟ ᱠᱚ ᱟᱞᱚ ᱯᱮ ᱟᱹᱲᱤᱥᱚᱜᱼᱟ᱾ ᱟᱨ ᱵᱟᱠᱷᱟᱱ ᱩᱱᱤ ᱢᱟᱨᱟᱝ ᱵᱚᱸᱜᱟ ᱚᱱᱟ ᱢᱟᱧ ᱢᱮᱛᱟᱫ ᱯᱮ ᱯᱩᱨᱟᱹ, ᱚᱱᱟ ᱥᱩᱢᱩᱝ ᱦᱚᱸ ᱵᱟᱝᱟ᱾ ᱟᱵᱚ ᱩᱭᱦᱟᱹᱨ ᱯᱮ, ᱟᱵᱚ ᱥᱩᱨ ᱨᱮ, ᱟᱵᱚ ᱵᱷᱚᱸᱡᱽ ᱫᱤᱥᱚᱢ ᱨᱮᱱᱟᱜ ᱥᱟᱫᱷᱟᱨᱚᱱ ᱠᱟᱛᱷᱟ, ᱵᱚᱦᱚᱲᱫᱟ ᱦᱩᱭᱩᱜ ᱠᱟᱱᱟ ᱠᱤᱪᱩᱠᱮᱥᱚᱨᱤ ᱢᱚᱱᱫᱤᱨ, ᱟᱨ ᱵᱟᱝᱢᱟ ᱟᱨᱦᱚᱸ ᱱᱚᱣᱟ ᱠᱚ ᱚᱱᱠᱟ ᱱᱟᱥᱮᱱᱟᱜ ᱡᱟᱦᱟᱸ ᱜᱤᱧ ᱟᱸᱡᱚᱢ ᱟᱠᱟᱫᱟᱹᱧ, ᱚᱱᱟ ᱡᱟᱦᱟᱸ ᱞᱮᱠᱟ ᱚᱱᱟ ᱵᱚᱰᱟᱢ ᱛᱟᱹᱲᱤᱭᱟ ᱨᱮ ᱥᱤᱵᱚᱨᱟᱛᱨᱤ ᱦᱚᱸ, ᱚᱱᱟ ᱠᱚᱦᱚᱸ ᱩᱭᱦᱟᱹᱨ ᱯᱮ᱾ ᱟᱞᱚ ᱵᱚᱱ, ᱵᱚᱭᱦᱟ ᱠᱚ, ᱚᱸᱰᱮ ᱨᱮᱱᱟᱜ ᱠᱚᱱᱴᱨᱳᱵᱷᱟᱨᱥᱤ ᱫᱚ ᱟᱞᱚ ᱟᱹᱜᱩᱭ ᱢᱟ ᱡᱮ ᱵᱟᱝᱟ ᱦᱟᱱᱟ ᱱᱟᱣᱟᱧ ᱢᱮᱱᱮᱫᱼᱟ ᱢᱮᱱᱛᱮ᱾ ᱱᱤᱱᱟᱹᱜ ᱵᱟᱲᱮ ᱥᱮ ᱩᱭᱦᱟᱹᱨ ᱢᱟᱥᱮ, ᱱᱚᱣᱟ ᱠᱚᱨᱮ ᱚᱠᱚᱭ ᱢᱟᱲᱟᱝ ᱮ ᱵᱚᱸᱜᱟᱭ ᱛᱟᱦᱮᱱᱟ? ᱚᱠᱚᱭ ᱠᱟᱱᱟᱭ ᱚᱸᱰᱮᱱᱤᱡ ᱟᱥᱚᱞ ᱯᱩᱡᱟᱨᱤ? ᱤᱱᱟᱹᱜ ᱜᱮ ᱠᱟᱹᱴᱤᱡ ᱱᱟᱥᱮᱱᱟᱜ ᱚᱱᱟ ᱤᱛᱤᱦᱟᱥ ᱜᱮ ᱠᱟᱹᱴᱤᱡ ᱵᱚᱱ ᱥᱮᱸᱫᱽᱨᱟ ᱧᱚᱜᱟ᱾ ᱚᱱᱟ ᱠᱷᱟᱹᱛᱤᱨ ᱤᱧ ᱢᱮᱛᱟ ᱠᱚ ᱠᱟᱱᱟ, ᱱᱚᱣᱟ ᱟᱹᱰᱤ ᱟᱵᱚ ᱟᱹᱫᱤᱢ ᱡᱟᱹᱛᱤ ᱠᱚ ᱟᱹᱰᱤ ᱥᱚᱨᱚᱞ ᱵᱤᱥᱥᱟᱥᱤᱭᱚᱜ ᱦᱚᱸ ᱵᱟᱝ ᱞᱟᱹᱠᱛᱤ ᱠᱟᱱᱟ᱾ ᱱᱟᱥᱮᱱᱟᱜ ᱫᱚ ᱟᱵᱚ ᱦᱚᱸ ᱠᱟᱹᱴᱤᱡ ᱢᱚᱱᱮ ᱨᱮ ᱠᱟᱹᱴᱤᱡ ᱫᱚ ᱤᱭᱟᱹ ᱞᱟᱹᱜᱤᱫ᱾ ᱟᱪᱪᱷᱟ, ᱱᱤᱡᱮᱨ ᱦᱚᱲ ᱡᱮᱛᱮ ᱵᱮᱲᱟ ᱵᱟᱢ ᱵᱤᱥᱥᱟᱥᱟᱭ ᱠᱟᱱᱟ, ᱮᱴᱟᱜ ᱡᱟᱹᱛᱤ, ᱮᱴᱟᱜ ᱦᱚᱲ ᱪᱮᱫᱟᱜ ᱩᱱᱟᱹᱜ ᱵᱚᱱ ᱵᱤᱥᱥᱟᱥ ᱟᱠᱚ ᱠᱟᱱᱟ? ᱩᱱᱠᱩ ᱠᱚ ᱪᱮᱫᱟᱜ ᱩᱱᱟᱹᱜ ᱵᱚᱱ ᱟᱯᱱᱟᱨ ᱠᱚᱣᱟ? ᱱᱚᱣᱟ ᱵᱷᱤᱰᱤᱭᱳ ᱵᱮᱱᱟᱣ ᱨᱮᱱᱟᱜ ᱠᱟᱨᱚᱱ ᱫᱚ ᱦᱩᱭᱩᱜ ᱠᱟᱱᱟ ᱱᱤᱱᱟᱹᱜ ᱜᱮ, ᱡᱮ ᱟᱵᱚ ᱡᱟᱦᱟᱸ ᱚᱱᱫᱷᱚ ᱵᱤᱥᱥᱟᱥ ᱠᱚ ᱢᱮᱛᱟ ᱵᱚᱱᱟ, ᱚᱱᱟ ᱨᱮᱱᱟᱜ ᱜᱮ ᱱᱟᱥᱮᱱᱟᱜ ᱰᱮᱯᱷᱤᱱᱮᱥᱚᱱ ᱞᱟᱹᱭ ᱟᱯᱮ ᱠᱟᱱᱟ᱾ ᱱᱚᱝᱠᱟ ᱚᱱᱮ ᱚᱱᱠᱟ ᱢᱤᱫᱴᱤᱡ ᱵᱷᱤᱰᱤᱭᱳ ᱨᱮᱢᱟ ᱡᱩᱫᱤ ᱩᱱᱟᱹᱜ ᱟᱹᱰᱤ ᱜᱷᱟᱹᱲᱤᱡ ᱜᱟᱞᱚᱪ ᱞᱮᱠᱷᱟᱱ ᱢᱟ ᱱᱚᱣᱟ ᱢᱤᱫᱴᱤᱡ 5-10 ᱢᱤᱱᱤᱴ ᱨᱮᱦᱚᱸ ᱵᱟᱝᱜᱮ ᱦᱩᱭ ᱫᱟᱲᱮᱭᱟᱜᱼᱟ᱾ ᱱᱚᱣᱟ ᱢᱟ ᱟᱹᱰᱤ ᱜᱷᱟᱹᱲᱤᱡ ᱜᱚᱜ ᱠᱟᱱ ᱜᱮᱭᱟ᱾ ᱡᱟᱦᱟᱸ ᱛᱤᱱᱟᱹᱜ ᱤᱧ ᱩᱭᱦᱟᱹᱨ ᱞᱮᱫᱟᱹᱧ, ᱡᱟᱦᱟᱸ ᱛᱤᱱᱟᱹᱜ ᱤᱧ ᱵᱷᱟᱹᱵᱤ ᱞᱮᱫᱼᱟ ᱱᱚᱣᱟ ᱵᱷᱤᱰᱤᱭᱳ ᱢᱟᱫᱽᱫᱷᱚᱢ ᱛᱮ ᱩᱱᱟᱹᱜ ᱡᱚᱛᱚ ᱡᱤᱱᱤᱥ ᱤᱧ ᱞᱟᱹᱭᱟ ᱢᱮᱱᱛᱮ, ᱦᱮᱞᱮ ᱵᱟᱝᱤᱧ ᱞᱟᱹᱭ ᱪᱟᱵᱟ ᱫᱟᱲᱮᱭᱟᱜ ᱜᱮᱭᱟ ᱢᱤᱫᱴᱤᱡ ᱵᱷᱤᱰᱤᱭᱳ ᱨᱮ᱾ ᱡᱩᱫᱤ ᱱᱟᱦᱟᱜ ᱟᱨᱦᱚᱸ ᱚᱱᱠᱟ ᱜᱮ ᱡᱩᱫᱤ ᱟᱨᱦᱚᱸ ᱩᱭᱦᱟᱹᱨ ᱜᱤᱭᱟᱹᱧ, ᱚᱱᱟ ᱡᱟᱦᱟᱸ ᱛᱤᱱᱟᱹᱜ ᱤᱧ ᱵᱟᱹᱠᱤ ᱟᱠᱟᱫ ᱤᱧ ᱩᱭᱦᱟᱹᱨ ᱛᱤᱧ, ᱚᱱᱟ ᱠᱚ ᱥᱟᱞᱟᱜ ᱛᱮ ᱟᱨᱦᱚᱸ ᱠᱤᱪᱷᱩᱧ ᱢᱮᱥᱟ ᱫᱟᱲᱮᱭᱟᱜ ᱠᱷᱟᱱ ᱟᱨᱦᱚᱸ ᱢᱤᱫᱴᱤᱡ ᱟᱨᱦᱚᱸ ᱚᱱᱟ ᱵᱷᱤᱰᱤᱭᱳᱧ ᱠᱚᱨᱟᱣ ᱜᱮᱭᱟ ᱱᱚᱝᱠᱟᱱ ᱡᱤᱱᱤᱥ ᱦᱚᱸ᱾ ᱦᱮᱞᱮ ᱱᱤᱱᱟᱹᱜ ᱟᱨᱦᱚᱸ ᱟᱯᱮ ᱠᱚᱴᱷᱮᱱ ᱢᱩᱪᱟᱹᱫ ᱩᱱᱟᱹᱜ ᱵᱮᱲᱟ ᱨᱤᱧ ᱱᱮᱦᱚᱨ ᱟᱯᱮ ᱠᱟᱱᱟ ᱵᱚᱭᱦᱟ ᱠᱚ ᱛᱟᱵᱚᱱ, ᱡᱟᱹᱥᱛᱤ ᱫᱚ ᱵᱟᱵᱚᱱ ᱚᱱᱫᱷᱚ ᱵᱤᱥᱥᱟᱥᱤᱜᱼᱟ, ᱡᱟᱹᱥᱛᱤ ᱫᱚ ᱵᱟᱵᱚᱱ ᱥᱚᱨᱚᱲ ᱵᱤᱥᱥᱟᱥᱤᱜᱼᱟ᱾ ᱚᱱᱫᱷᱚ ᱵᱤᱥᱥᱟᱥᱤ ᱢᱟᱱᱮ ᱱᱚᱣᱟ ᱫᱚ ᱟᱞᱚᱵᱚᱱ ᱩᱭᱦᱟᱹᱨ ᱢᱟ ᱡᱮ ᱟᱵᱚ ᱫᱚ ᱦᱩᱭᱩᱜ ᱠᱟᱱᱟ ᱰᱟᱹᱱ ᱱᱟᱡᱚᱢ ᱨᱮᱵᱚᱱ ᱵᱤᱥᱥᱟᱥᱚᱜᱼᱟ ᱢᱮᱱᱛᱮ ᱫᱚ᱾ ᱚᱱᱫᱷᱚ ᱵᱤᱥᱥᱟᱥ ᱫᱚ ᱢᱤᱫ ᱞᱮᱛᱟᱲ ᱩᱭᱦᱟᱹᱨ ᱢᱟ ᱟᱵᱚ ᱫᱚ ᱡᱮᱢᱚᱱ ᱠᱟᱬᱟ ᱦᱚᱲ ᱞᱮᱠᱟ, ᱢᱮᱫ ᱵᱟᱹᱱᱩᱜ ᱟᱱ ᱦᱚᱲ ᱞᱮᱠᱟ ᱮᱴᱟᱜ ᱡᱟᱹᱛᱤ ᱥᱟᱞᱟᱜ ᱟᱵᱚ ᱫᱚ ᱡᱟᱦᱟᱸ ᱛᱤᱱᱟᱹᱜ ᱜᱮᱵᱚᱱ ᱯᱮᱲᱟᱜ ᱟᱵᱚᱱ, ᱯᱩᱨᱵᱩ ᱟᱵᱚ, ᱮᱴᱟᱜ ᱡᱟᱹᱛᱤ ᱥᱟᱞᱟᱜ ᱴᱟᱴᱠᱟ ᱜᱮ ᱩᱱᱤᱭᱟᱜ ᱪᱮᱫ ᱦᱚᱸ ᱵᱟᱝ ᱵᱮᱠᱜᱨᱟᱣᱩᱱᱰ ᱵᱟᱝ ᱴᱷᱤᱠᱟᱹ ᱠᱟᱛᱮ ᱵᱚᱱ ᱟᱯᱱᱟᱨ ᱠᱚᱣᱟ, ᱚᱱᱮ ᱚᱱᱟᱜᱮ ᱚᱱᱫᱷᱚ ᱵᱤᱥᱥᱟᱥ ᱫᱚ᱾ ᱟᱨ ᱵᱟᱠᱷᱟᱱ ᱱᱤᱱᱟᱹᱜ ᱴᱷᱤᱠᱟᱹᱭ ᱢᱟᱥᱮ, ᱡᱟᱦᱟᱸᱭ ᱜᱮᱵᱚᱱ ᱱᱤᱛᱚᱜ ᱟᱵᱚ ᱥᱳᱥᱟᱭᱴᱤ ᱨᱮᱱ ᱦᱚᱸ ᱡᱟᱦᱟᱸ ᱛᱤᱱᱟᱹᱜ ᱜᱮ ᱥᱮᱬᱟ ᱵᱚᱱ ᱪᱟᱹᱠᱨᱤ ᱠᱟᱱ, ᱡᱟᱦᱟᱸ ᱛᱤᱱᱟᱹᱜ ᱠᱚ ᱪᱮᱛᱟᱱᱚᱜ ᱠᱟᱱᱟ, ᱡᱩᱫᱤ ᱢᱚᱱᱮ ᱠᱚ ᱥᱟᱯᱳᱡᱽ ᱩᱱᱤ ᱫᱚ ᱧᱮᱞ ᱵᱮᱱ ᱡᱷᱩᱯᱲᱤ ᱚᱲᱟᱜ ᱨᱤᱱᱤᱡ ᱦᱚᱸ, ᱦᱩᱰᱤᱧ ᱦᱩᱰᱤᱧ ᱚᱲᱟᱜ ᱛᱟᱭ ᱪᱮᱫ ᱦᱚᱸ ᱵᱟᱝ ᱛᱟᱦᱮᱸ ᱠᱟᱛᱮ, ᱩᱱᱤ ᱡᱩᱫᱤ ᱢᱤᱫ ᱫᱷᱟᱣ ᱢᱤᱫᱴᱤᱡ ᱢᱟᱨᱟᱝ ᱯᱳᱥᱴ ᱛᱮ ᱥᱮᱴᱮᱨᱱᱟ, ᱥᱮᱬᱟᱭᱮᱱᱟᱭ, ᱥᱮᱬᱟ ᱪᱟᱹᱠᱨᱤ ᱠᱚᱨᱟᱣ ᱠᱮᱜᱼᱟ, ᱩᱱ ᱡᱚᱠᱷᱚᱱ ᱫᱚ ᱥᱟᱱᱛᱟᱲ ᱠᱩᱲᱤ ᱦᱚᱸ ᱵᱟᱭ ᱠᱩᱥᱤᱭᱟᱠᱚᱣᱟ᱾ ᱵᱟᱹᱦᱩ ᱧᱟᱢ ᱡᱚᱠᱷᱮᱡ ᱩᱱᱠᱩ ᱫᱚ ᱥᱟᱱᱛᱟᱲ ᱠᱩᱲᱤ ᱫᱚᱠᱚ ᱦᱟᱱᱠᱟᱱ ᱜᱮᱭᱟ, ᱥᱟᱱᱛᱟᱲ ᱠᱩᱲᱤ ᱫᱚᱠᱚ ᱱᱟᱦᱟᱠᱟᱱ ᱜᱮᱭᱟ᱾ ᱩᱱ ᱡᱚᱠᱷᱮᱡ ᱫᱚᱢ ᱮᱦᱚᱵ ᱡᱮ ᱵᱟᱝᱟ, ᱥᱟᱱᱛᱟᱲ ᱫᱚ ᱵᱟᱠᱚ ᱵᱮᱥᱟ ᱢᱮᱱᱛᱮ᱾ ᱵᱟᱠᱷᱟᱱ ᱱᱟᱥᱮᱱᱟᱜ ᱛᱟᱵᱚ ᱩᱭᱦᱟᱹᱨ ᱧᱟᱢ ᱜᱟᱱᱚᱜᱼᱟ, ᱡᱟᱦᱟᱸᱭ ᱜᱮ ᱱᱟᱦᱟᱜ ᱠᱚ ᱥᱮᱬᱟ ᱯᱳᱥᱴ ᱨᱮ ᱢᱮᱱᱟᱜ ᱠᱚᱣᱟ, ᱡᱟᱦᱟᱸᱭ ᱪᱮᱛᱟᱱ ᱠᱚ ᱨᱟᱠᱟᱵ ᱟᱠᱟᱱ, ᱩᱱᱤ ᱫᱚ ᱠᱚᱲᱟᱭ ᱦᱩᱭᱮᱱ, ᱠᱩᱲᱤ ᱦᱩᱭᱮᱱ, ᱠᱩᱲᱤ ᱦᱚᱸ ᱱᱟᱥᱮ ᱡᱩᱫᱤ ᱥᱮᱬᱟ ᱯᱳᱥᱴ ᱛᱮ ᱪᱟᱞᱟᱣ ᱮᱱᱠᱷᱟᱱ ᱥᱟᱱᱛᱟᱲ ᱠᱚᱲᱟ ᱵᱟᱭ ᱠᱩᱥᱤᱭᱟᱠᱚᱣᱟ᱾ ᱩᱱᱤ ᱩᱱ ᱡᱚᱠᱷᱮᱡ ᱫᱚ ᱪᱮᱫ ᱮ ᱢᱮᱱᱟ, ᱵᱟᱝᱟ, ᱤᱧᱟᱹᱜ ᱚᱠᱟᱛ ᱨᱮ ᱱᱩᱠᱩᱣᱟᱜ ᱛᱟᱠᱚ ᱪᱮᱫ ᱚᱠᱟᱛ ᱢᱮᱱᱟᱜᱼᱟ ᱥᱟᱱᱛᱟᱲᱟᱜ? ᱚᱱᱮ ᱚᱱᱠᱟᱱ ᱡᱤᱱᱤᱥ ᱦᱚᱸ ᱦᱩᱭᱩᱜ ᱠᱟᱱᱟ, ᱚᱱᱫᱷᱚ ᱵᱤᱥᱥᱟᱥ ᱨᱮᱱᱟᱜ ᱫᱚ ᱦᱩᱭᱩᱜ ᱠᱟᱱᱟ, ᱚᱱᱟ ᱜᱮ ᱛᱟᱵᱚ ᱢᱩᱲ ᱠᱟᱨᱚᱱ ᱫᱚ᱾ ᱟᱵᱚ ᱜᱮ ᱟᱵᱚᱣᱟᱜ ᱥᱳᱥᱟᱭᱴᱤ ᱵᱟᱵᱚᱱ ᱫᱩᱞᱟᱹᱲᱮᱜᱼᱟ, ᱟᱵᱚ ᱜᱮ ᱟᱵᱚᱣᱟᱜ ᱥᱳᱥᱟᱭᱴᱤ ᱵᱟᱵᱚᱱ ᱠᱩᱥᱤᱭᱟᱜᱼᱟ, ᱟᱵᱚ ᱜᱮ ᱟᱵᱚᱨᱮᱱ ᱦᱚᱲ ᱵᱚᱱ ᱦᱤᱨᱠᱟᱹ ᱟᱠᱚᱣᱟ᱾ ᱱᱚᱜᱼᱚ ᱱᱟ ᱜᱮ ᱦᱩᱭᱩᱜ ᱠᱟᱱᱟ ᱢᱤᱫᱴᱤᱡ ᱠᱟᱨᱚᱱ ᱫᱚ, ᱡᱟᱦᱟᱸ ᱪᱮ ᱢᱟᱱᱮ ᱟᱠᱚ ᱩᱱᱠᱩ ᱪᱷᱟᱹᱛᱤᱠ ᱠᱚ, ᱢᱟᱱᱮ ᱮᱴᱟᱜ ᱡᱟᱹᱛᱤ ᱠᱚ ᱟᱵᱚ ᱚᱱᱫᱷᱚ ᱵᱤᱥᱥᱟᱥᱤ ᱢᱮᱱ ᱨᱮᱱᱟᱜ ᱠᱟᱨᱚᱱ ᱫᱚ ᱦᱩᱭᱩᱜ ᱠᱟᱱᱟ ᱱᱚᱜᱼᱚ ᱱᱟ ᱜᱮ ᱢᱤᱫᱴᱤᱡ ᱠᱟᱛᱷᱟ ᱫᱚ᱾ ᱚᱱᱟ ᱠᱷᱟᱹᱛᱤᱨ ᱥᱟᱱᱟᱢ ᱠᱚᱴᱷᱮᱱ ᱱᱮᱦᱚᱨᱚᱜ ᱠᱟᱱᱟ, ᱡᱮᱢᱚᱱ ᱡᱩᱫᱤ ᱨᱚᱲ ᱨᱚᱲ ᱛᱮ ᱚᱠᱟ ᱠᱷᱚᱱᱤᱧ ᱨᱚᱲ ᱵᱟᱹᱥᱛᱤ ᱟᱠᱟᱫ ᱜᱮᱭᱟ, ᱮᱱᱠᱷᱟᱱ ᱫᱚ ᱟᱯᱮ ᱠᱚᱴᱷᱮᱱ ᱠᱷᱚᱱ, ᱥᱟᱱᱟᱢ ᱠᱚᱴᱷᱮᱱ ᱠᱷᱚᱱ ᱤᱠᱟᱹᱧ ᱠᱷᱚᱡᱚᱜ ᱠᱟᱱᱟ᱾ ᱟᱨ ᱱᱚᱣᱟ ᱤᱧᱟᱹᱜ ᱢᱮᱱ ᱨᱮᱱᱟᱜ ᱫᱚ ᱠᱚᱱᱴᱨᱳᱵᱷᱟᱨᱥᱤ ᱫᱚ ᱡᱟᱦᱟᱸᱭ ᱠᱚᱵᱚᱱ ᱧᱮᱞ, ᱡᱟᱹᱥᱛᱤ ᱫᱚ ᱠᱚᱱᱴᱨᱳᱵᱷᱟᱨᱥᱤ ᱫᱚ ᱟᱞᱚᱵᱚᱱ ᱟᱹᱜᱩᱭ ᱢᱟ, ᱡᱮᱦᱮᱛᱩ ᱱᱚᱣᱟ ᱫᱚ ᱤᱧ ᱫᱚ ᱢᱤᱫᱴᱤᱡ ᱢᱟᱱᱮ ᱤᱧᱟᱹᱜ ᱢᱚᱱᱮ ᱡᱟᱦᱟᱸ ᱦᱮᱡ ᱮᱱᱟ, ᱚᱸᱰᱮ ᱚᱠᱚᱭᱟᱜ ᱧᱮᱞ ᱠᱟᱛᱮ ᱦᱚᱸ ᱚᱠᱚᱭᱟᱜ ᱵᱟᱝ ᱤᱭᱟᱹ ᱠᱟᱛᱮ ᱤᱧ ᱨᱚᱲ ᱠᱟᱹᱱᱟᱹᱧ, ᱤᱧ ᱫᱚ ᱤᱧᱟᱹᱜ ᱵᱷᱟᱹᱵᱤ ᱠᱟᱛᱮ ᱤᱧ ᱨᱚᱲ ᱠᱟᱹᱱᱟᱹᱧ᱾ ᱟᱫᱚ ᱡᱩᱫᱤ ᱵᱟᱹᱲᱤᱡ ᱤᱧ ᱨᱚᱲ ᱩᱛᱟᱹᱨ ᱟᱠᱟᱫ, ᱠᱚᱢᱮᱱᱴ ᱢᱟᱫᱽᱫᱷᱚᱢ ᱛᱮ ᱚᱱᱟ ᱫᱚ ᱛᱟᱵᱚᱱ ᱦᱟᱸᱜ ᱞᱟᱹᱭᱟᱹᱧ ᱯᱮ᱾ ᱠᱚᱢᱮᱱᱴ ᱢᱟᱫᱽᱫᱷᱚᱢ ᱛᱮ ᱢᱮᱛᱟᱹᱧ ᱯᱮ ᱡᱮ ᱵᱟᱝ, ᱱᱚᱰᱮ ᱠᱟᱹᱴᱤᱡ ᱵᱷᱩᱞ ᱫᱷᱟᱨᱟ ᱵᱤᱱ ᱨᱚᱲ ᱠᱮᱜᱼᱟ, ᱱᱚᱰᱮ ᱫᱚ ᱵᱟᱝ ᱜᱟᱱᱚᱜ ᱠᱟᱱ ᱫᱚ᱾ ᱤᱱᱟᱹᱜ ᱜᱮ᱾ ᱟᱨ ᱢᱮᱱ ᱠᱟᱛᱮ ᱟᱯᱮ ᱴᱷᱮᱱ ᱟᱥᱟ ᱥᱟᱶᱛᱮ ᱟᱯᱮ ᱴᱷᱮᱱ ᱱᱚᱣᱟ ᱨᱮᱱᱟᱜ ᱟᱹᱞᱤᱧᱟᱜ ᱠᱚ ᱤᱭᱟᱹ ᱠᱚ ᱱᱟᱜ ᱡᱟᱦᱟᱱᱟᱜ ᱚᱱᱠᱟ ᱢᱟ ᱱᱟᱜ ᱱᱤᱛᱚᱜ ᱫᱷᱟᱹᱵᱤᱡ ᱛᱮ ᱱᱟᱜ ᱯᱩᱨᱟᱹ ᱩᱯᱨᱩᱢ ᱱᱟᱜ ᱦᱚᱲ ᱧᱮᱞ ᱛᱮ ᱢᱟ ᱱᱟᱜ ᱠᱚ ᱴᱷᱤᱠᱟᱹ ᱞᱤᱧᱟ, ᱡᱟᱦᱟᱸᱭ ᱜᱮ ᱚᱱᱟ ᱯᱩᱨᱟᱹ ᱩᱯᱨᱩᱢ ᱱᱟᱜ ᱢᱟ ᱱᱟᱜ ᱵᱟᱹᱞᱤᱧ ᱞᱟᱹᱭ ᱟᱠᱟᱫ ᱜᱮᱭᱟ, ᱦᱮᱞᱮ ᱞᱟᱹᱭ ᱜᱮᱭᱟ ᱱᱟᱜ ᱞᱤᱧ, ᱟᱞᱚᱵᱚᱱ ᱟᱹᱲᱤᱥᱚᱜ ᱢᱟ᱾ ᱱᱤᱱᱟᱹᱜ ᱢᱮᱱ ᱠᱟᱛᱮ ᱟᱯᱮ ᱴᱷᱮᱱ ᱠᱷᱚᱱ ᱢᱟ ᱛᱚᱠᱷᱚᱱ ᱵᱤᱫᱟᱹᱭ ᱞᱤᱧ ᱤᱫᱤᱭᱮᱫᱼᱟ᱾ ᱢᱟᱨᱟᱝ ᱵᱩᱨᱩ ᱦᱤᱨᱞᱟᱹ, ᱡᱟᱭ ᱡᱤᱱ ᱡᱟᱦᱮᱨ ᱟᱭᱳ, ᱜᱩᱨᱩ ᱜᱚᱢᱠᱮ ᱦᱤᱛᱟᱹᱞᱟᱹᱭ ᱢᱮᱱ ᱠᱟᱛᱮ ᱛᱮᱦᱮᱧᱟᱜ ᱱᱚᱣᱟ ᱵᱷᱤᱰᱤᱭᱳ ᱫᱚ ᱱᱚᱰᱮ ᱜᱮᱞᱤᱧ ᱠᱮᱪᱮᱫ ᱠᱮᱜᱼᱟ᱾ ᱢᱟ ᱛᱚᱵᱮ ᱠᱷᱟᱱ ᱥᱟᱱᱟᱢ ᱠᱚ ᱡᱚᱦᱟᱨ ᱜᱮ᱾ ᱢᱟᱨᱟᱝ ᱵᱩᱨᱩ, ᱡᱟᱦᱮᱨ ᱟᱭᱳ, ᱱᱟᱭᱨᱮ ᱱᱟᱯᱟᱭ ᱨᱮᱜᱮ ᱵᱟᱲᱮ ᱠᱤᱱ ᱫᱚᱦᱚ ᱠᱟᱵᱚᱱ ᱢᱟ ᱢᱮᱱᱛᱮ ᱟᱹᱠᱤᱱ ᱴᱷᱮᱱ ᱤᱧᱟᱹᱜ ᱜᱚᱰ ᱡᱚᱦᱟᱨ᱾